ᱨᱚᱲ ᱫᱚ ᱚᱠᱟ ᱠᱚᱨᱮ ᱠᱷᱚᱱ ᱧᱟᱢ ᱮᱱᱟ? ᱱᱚᱣᱟ ᱫᱚ ᱜᱩᱨᱩ ᱜᱚᱢᱠᱮ ᱚᱞ ᱟᱠᱟᱫ ᱨᱚᱱᱚᱲ ᱯᱚᱛᱚᱵ ᱠᱷᱚᱱ ᱢᱤᱫ ᱥᱟᱛᱟᱢ ᱠᱟᱱᱟ᱾ ᱯᱟᱹᱴᱷᱩᱣᱟᱹ ᱠᱚ ᱞᱟᱹᱜᱤᱫ ᱱᱚᱣᱟ ᱫᱚ ᱢᱤᱫ ᱥᱤᱞᱟᱵᱚᱥ ᱥᱟᱛᱟᱢ ᱠᱟᱱᱟ ᱟᱨ ᱟᱹᱰᱤ ᱞᱟᱹᱠᱛᱤᱭᱟᱱᱟᱜ ᱥᱟᱛᱟᱢ ᱠᱟᱱᱟ᱾ ᱚᱱᱟᱛᱮ ᱱᱚᱣᱟ ᱦᱚᱸᱵᱚᱱ ᱧᱮᱞ ᱧᱚᱜᱟ᱾ ᱨᱚᱲ ᱫᱚ ᱚᱠᱟ ᱠᱚᱨᱮ ᱠᱷᱚᱱ ᱧᱟᱢ ᱟᱠᱟᱱᱟ? ᱨᱚᱲ ᱠᱚ ᱚᱠᱟ ᱠᱚᱨᱮ ᱠᱷᱚᱱ ᱧᱟᱢ ᱮᱱᱟ, ᱚᱱᱟ ᱵᱟᱰᱟᱭ ᱫᱚ ᱟᱸᱴ ᱜᱮᱭᱟ᱾ ᱮᱱᱦᱚᱸ ᱛᱤᱱᱟᱹᱝ ᱨᱚᱲ ᱠᱚᱨᱮ ᱠᱷᱚᱱ ᱵᱟᱰᱟᱭᱚᱜ ᱠᱟᱱᱟ, ᱛᱤᱱᱟᱹᱝ ᱨᱚᱲ ᱫᱚ ᱡᱟᱹ ᱨᱮᱱᱟᱜ ᱥᱟᱰᱮ ᱠᱚᱨᱮ ᱠᱷᱚᱱ, ᱛᱤᱱᱟᱹᱝ ᱨᱚᱲ ᱫᱚ ᱢᱚᱱ ᱨᱮᱱᱟᱜ ᱟᱹᱭᱟᱹ ᱯᱷᱚᱴᱮᱞ ᱞᱟᱹᱜᱤᱫ ᱟᱡ ᱟᱡ ᱛᱮ ᱢᱚᱪᱟ ᱨᱮ ᱚᱱᱟ ᱨᱮᱱᱟᱜ ᱥᱟᱰᱮ ᱛᱟᱣᱟᱜ ᱧᱟᱢᱮᱱ ᱞᱮᱠᱟᱛᱮ ᱧᱟᱢ ᱟᱠᱟᱱᱟ᱾ ᱡᱟᱹ ᱨᱮᱱᱟᱜ ᱥᱟᱰᱮ ᱠᱷᱚᱱ ᱧᱟᱢ ᱟᱠᱟᱱᱟ ᱠᱚᱫᱚ: ᱥᱟᱲ ᱥᱚᱲ ᱥᱟᱰᱮ ᱠᱷᱚᱱ ᱥᱟᱰᱮ, ᱦᱩ ᱦᱩ ᱥᱟᱰᱮ ᱠᱷᱚᱱ ᱦᱚᱭ, ᱦᱟᱫᱟᱨ, ᱦᱩᱰ ᱦᱩᱰ ᱥᱟᱰᱮ ᱠᱷᱚᱱ ᱦᱩᱰᱩᱨ, ᱨᱟᱴ ᱨᱟᱴ ᱥᱟᱰᱮ ᱠᱷᱚᱱ ᱨᱟᱹᱯᱩᱫ, ᱫᱷᱟᱹᱣ ᱫᱷᱟᱹᱣ ᱥᱟᱰᱮ ᱠᱷᱚᱱ ᱫᱷᱟᱹᱜᱟᱹᱣ, ᱨᱟᱲ ᱨᱟᱲ ᱥᱟᱰᱮ ᱠᱷᱚᱱ ᱨᱟᱲᱚ, ᱥᱚᱨ ᱥᱚᱨ ᱥᱟᱰᱮ ᱠᱷᱚᱱ ᱥᱚᱦᱚᱨ, ᱥᱟᱨ, ᱡᱷᱟᱲ ᱡᱷᱟᱲ ᱥᱟᱰᱮ ᱠᱷᱚᱱ ᱡᱟᱹᱲᱤ, ᱡᱷᱟᱨ ᱡᱷᱟᱨ ᱥᱟᱰᱮ ᱠᱷᱚᱱ ᱡᱷᱟᱨᱱᱟ ᱮᱢᱟᱱ᱾ ᱢᱚᱱ ᱨᱮᱱᱟᱜ ᱟᱹᱭᱟᱹ ᱠᱷᱚᱱ ᱧᱟᱢ ᱮᱱᱟᱜ ᱠᱚᱫᱚ: ᱦᱟᱹᱥᱩ ᱠᱷᱟᱹᱛᱤᱨ ᱛᱮ ᱦᱟᱭ, ᱦᱟᱭᱜᱩ, ᱦᱟᱹᱥᱩ, ᱦᱟᱨᱠᱮᱛ᱾ ᱨᱟᱹᱥᱠᱟᱹ ᱠᱷᱟᱹᱛᱤᱨ ᱛᱮ ᱦᱟᱞᱞᱟᱹ, ᱦᱤᱦᱟ, ᱦᱟ, ᱦᱟ᱾ ᱟᱨᱦᱚᱸ ᱛᱤᱱᱤᱱ ᱪᱮᱬᱮ ᱪᱤᱯᱨᱩ ᱟᱨ ᱡᱤᱣᱤ ᱡᱟᱱᱣᱟ ᱠᱚᱣᱟᱜ ᱧᱩᱛᱩᱢ ᱠᱚᱫᱚ ᱩᱱᱠᱩᱣᱟᱜ ᱨᱟᱹᱲ ᱟᱨ ᱟᱹᱲ ᱠᱚᱨᱮ ᱠᱷᱚᱱ ᱦᱟᱛᱟᱣ ᱟᱠᱟᱱᱟ᱾ ᱪᱮᱬᱮ ᱪᱤᱯᱨᱩ ᱠᱚᱣᱟᱜ ᱨᱟᱹᱲ ᱠᱷᱚᱱ: ᱪᱮᱬᱮᱫ ᱪᱮᱬᱮᱫ ᱠᱷᱚᱱ ᱪᱮᱬᱮ, ᱠᱟᱜ ᱠᱟᱜ ᱠᱷᱚᱱ ᱠᱟᱹᱦᱩ, ᱠᱚᱜ ᱠᱚᱜ ᱠᱷᱚᱱ ᱠᱚᱜ, ᱛᱩᱫ ᱛᱩᱫ ᱠᱷᱚᱱ ᱛᱩᱫ ᱪᱮᱬᱮ, ᱨᱮᱧ ᱨᱮᱧ ᱠᱷᱚᱱ ᱨᱮᱨᱮᱧ ᱮᱢᱟᱱ᱾ ᱡᱤᱣᱤ ᱡᱟᱱᱣᱟ ᱠᱚᱣᱟᱜ ᱟᱹᱲ ᱠᱷᱚᱱ: ᱢᱮ ᱢᱮ ᱠᱷᱚᱱ ᱢᱮᱨᱚᱢ, ᱵᱷᱮᱜ ᱵᱷᱮᱜ ᱠᱷᱚᱱ ᱵᱷᱮᱰᱟ, ᱠᱷᱤᱬᱤ ᱠᱷᱤᱬᱤ ᱠᱷᱚᱱ ᱠᱷᱤᱠᱲᱤ, ᱪᱮᱨᱮᱴ ᱪᱮᱨᱮᱴ ᱠᱷᱚᱱ ᱪᱮᱨᱪᱮᱴᱮᱡ ᱮᱢᱟᱱ᱾ ᱟᱹᱭᱟᱹ ᱠᱷᱚᱱ ᱨᱟᱠᱟᱵ ᱟᱠᱟᱱ ᱠᱚᱫᱚ: ᱡᱚ, ᱫᱟ, ᱡᱟᱝ, ᱡᱤᱞ, ᱢᱟᱜ, ᱜᱚᱜ᱾ ᱨᱟᱹᱥᱠᱟᱹ, ᱦᱟᱹᱥᱠᱟᱹ, ᱦᱚᱭᱟᱝ ᱮᱢᱟᱱ ᱠᱚ᱾ ᱚᱱᱠᱟ ᱨᱚᱲ ᱨᱚᱲ ᱛᱮᱜᱮ ᱨᱚᱲ ᱠᱚᱫᱚ ᱧᱟᱢ ᱤᱫᱤ ᱟᱠᱟᱱᱟ, ᱟᱨᱦᱚᱸ ᱧᱟᱢ ᱤᱫᱤᱜ ᱠᱟᱱ ᱜᱮᱭᱟ᱾